ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱟᱥᱟᱲ ᱵᱚᱸᱜᱟ ᱵᱟᱨᱟᱢᱤ ᱵᱟᱞᱮ ᱢᱟᱦᱟ ᱟᱨ ᱵᱟᱝ 20 ᱡᱩᱱ ᱢᱚᱝᱜᱚᱞᱵᱟᱨ᱾ ᱟᱥᱟᱭᱮᱫᱼᱟ ᱞᱤᱧ ᱥᱟᱱᱟᱢ ᱟᱹᱫᱤᱵᱟᱹᱥᱤ ᱠᱷᱮᱨᱣᱟᱲ ᱠᱚ ᱟᱹᱰᱤ ᱵᱮᱥ ᱨᱮ ᱢᱮᱱᱟᱜ ᱵᱚᱱᱟ᱾ ᱟᱨ ᱥᱟᱶᱛᱮ ᱥᱟᱹᱜᱩᱱ ᱥᱮᱛᱟᱜ ᱥᱟᱱᱟᱢ ᱠᱚ᱾ ᱱᱤᱛᱚᱜ ᱵᱚᱱ ᱧᱮᱞ ᱫᱟᱲᱮᱭᱟᱜ ᱠᱟᱱᱟ ᱱᱚᱰᱮ ᱠᱚᱲᱟ ᱠᱚ ᱪᱷᱩᱴᱟᱹᱣ ᱠᱟᱱᱟ, ᱟᱞᱮ ᱪᱷᱩᱴᱟᱹᱣ ᱠᱟᱱᱟ ᱴᱮᱱᱴ ᱛᱚᱞ᱾ ᱴᱷᱤᱠ ᱜᱮᱭᱟ, ᱫᱮᱞᱟ ᱚᱱᱟ ᱨᱮᱭᱟᱜ ᱠᱟᱹᱢᱤ ᱦᱚᱨᱟ ᱵᱚ ᱮᱦᱚᱵ ᱞᱮᱜᱮ᱾ ᱱᱚᱣᱟ ᱫᱚ ᱱᱟᱦᱟᱜ ᱡᱟᱦᱟᱸ 22-23 ᱢᱮᱱᱟᱜ ᱫᱚ, ᱚᱱᱟ ᱨᱮᱭᱟᱜ ᱱᱚᱣᱟ ᱫᱚ ᱥᱟᱯᱲᱟᱣ ᱪᱟᱹᱞᱩ ᱟᱠᱟᱱᱟ, ᱢᱮᱱᱫᱚ ᱱᱩᱠᱩ ᱦᱮᱢᱵᱨᱚᱢ ᱵᱟᱠᱷᱩᱞ ᱚᱲᱟᱜ ᱨᱮᱭᱟᱜ ᱵᱟᱨᱟᱦᱟᱜᱟᱹᱲᱤ ᱟᱹᱛᱩ ᱱᱟᱦᱟᱜ ᱞᱮ ᱪᱟᱞᱟᱜ ᱫᱚ, ᱚᱱᱟ ᱵᱟᱠᱷᱨᱟ ᱱᱚᱰᱮ ᱥᱟᱯᱲᱟᱣ ᱪᱟᱹᱞᱩ ᱟᱠᱟᱱᱟ ᱴᱮᱱᱴ ᱛᱚᱞ᱾ ᱴᱷᱤᱠ ᱜᱮᱭᱟ, ᱫᱮᱞᱟ ᱚᱸᱰᱮ ᱠᱟᱹᱴᱤᱡ ᱵᱚ ᱪᱷᱩᱴᱟᱹᱣ ᱞᱮᱱ ᱜᱮ᱾ ᱱᱚᱜᱼᱚ ᱱᱚᱛᱮ ᱨᱮ ᱢᱤᱫᱴᱟᱝ ᱠᱚᱲᱟ ᱢᱮᱱᱟᱭ ᱛᱟᱞᱮᱭᱟ᱾ ᱟᱨ ᱥᱟᱹᱜᱟᱹᱭ ᱫᱚ ᱡᱷᱚᱛᱚ ᱦᱚᱲ ᱥᱟᱞᱟᱜ ᱜᱮ ᱫᱚᱦᱚ ᱠᱟᱜᱼᱟᱭ ᱱᱩᱭ᱾ ᱢᱟ ᱠᱚᱲᱟ, ᱱᱚᱛᱮ ᱠᱟᱹᱴᱤᱡ ᱠᱚᱭᱚᱜ ᱧᱚᱜ ᱛᱟᱞᱟᱝ ᱢᱮ᱾ ᱱᱩᱭ ᱫᱚ ᱜᱷᱩᱴᱩ ᱢᱟᱨᱟᱱᱰᱤ, ᱟᱹᱰᱤ ᱰᱮᱧᱡᱟᱨ ᱠᱚᱲᱟ ᱠᱟᱱ ᱛᱟᱞᱮᱭᱟᱭ᱾ ᱱᱚᱰᱮ ᱢᱟᱫ ᱠᱚ ᱚᱸᱰᱮ ᱥᱟᱯᱞᱟᱭᱮᱜᱼᱟᱭ᱾ ᱴᱷᱤᱠ ᱜᱮᱭᱟ, ᱫᱮᱞᱟ᱾ ᱟᱢ ᱠᱚᱲᱟ ᱠᱚᱲᱟ ᱢᱟᱫ ᱚᱸᱰᱮ ᱵᱟᱪᱷᱟᱣ ᱛᱟᱵᱚᱱ ᱢᱮ, ᱠᱷᱩᱱᱴᱤ ᱵᱟᱠᱷᱨᱟ ᱫᱚ᱾ ᱱᱚᱰᱮ ᱵᱚᱱ ᱧᱮᱞ ᱫᱟᱲᱮᱭᱟᱠᱚ ᱠᱟᱱᱟ, ᱟᱹᱰᱤ ᱡᱳᱨᱥᱳᱨ ᱪᱷᱩᱴᱟᱹᱣ ᱦᱩᱭ ᱠᱟᱱᱟ᱾ ᱟᱨ ᱱᱚᱜᱼᱚᱭ ᱱᱚᱛᱮ ᱨᱮ ᱢᱤᱫᱴᱮᱱ ᱰᱮᱧᱡᱟᱨ ᱠᱚᱲᱟᱭ ᱫᱮᱡ ᱟᱠᱟᱱ ᱛᱟᱵᱚᱱᱟ᱾ ᱱᱟᱛᱮ ᱵᱚᱱ ᱧᱮᱞ ᱫᱟᱲᱮᱭᱟᱜ ᱠᱟᱱᱟ, ᱟᱹᱰᱤ ᱡᱳᱨᱥᱳᱨ ᱪᱷᱩᱴᱟᱹᱣ ᱦᱩᱭ ᱠᱟᱱᱟ᱾ ᱟᱨ ᱥᱤᱛᱩᱝ ᱦᱚᱸ ᱟᱹᱰᱤ ᱯᱚᱦᱚᱭ ᱥᱤᱛᱩᱝᱟ᱾ ᱚᱱᱟ ᱢᱟᱲᱟᱝ ᱨᱮ ᱪᱮᱫ ᱞᱮᱠᱟᱛᱮ ᱠᱟᱹᱴᱤᱡ ᱞᱚᱜᱚᱱ ᱞᱮ ᱪᱟᱵᱟᱭᱟ, ᱚᱱᱟ ᱞᱮ ᱪᱮᱥᱴᱟ ᱧᱚᱜᱮᱜᱼᱟ᱾ ᱟᱨ ᱵᱟᱝ ᱪᱟᱵᱟᱜ ᱠᱷᱟᱱ ᱫᱷᱤᱱᱟᱹᱝ ᱟᱹᱭᱩᱵ ᱟᱨᱦᱚᱸ ᱫᱩᱲᱮ ᱪᱷᱩᱴᱟᱹᱣ ᱦᱩᱭᱩᱜᱼᱟ᱾ ᱴᱷᱤᱠ ᱜᱮᱭᱟ, ᱫᱮᱞᱟ ᱵᱚ ᱜᱩᱰ ᱜᱩᱰᱟᱹᱣ ᱞᱮᱜᱮ᱾ ᱟᱨ ᱱᱚᱜᱼᱚ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱯᱷᱩᱴᱵᱚᱞ ᱦᱮᱡ ᱦᱩᱭ ᱠᱟᱱᱟ, ᱦᱟᱸᱰᱮ ᱴᱮᱱᱴ ᱛᱚᱞ ᱪᱟᱹᱞᱩ ᱠᱟᱱᱟ, ᱚᱸᱰᱮ ᱠᱚᱲᱟ ᱠᱚ ᱪᱷᱩᱴᱟᱹᱣ ᱠᱟᱱᱟ᱾ ᱴᱷᱤᱠ ᱜᱮᱭᱟ, ᱱᱚᱣᱟ ᱫᱮᱞᱟ ᱵᱚᱞᱚ ᱧᱚᱜ ᱞᱮᱜᱮ᱾ ᱟᱨ ᱱᱚᱰᱮ ᱵᱚᱱ ᱧᱮᱞ ᱠᱮᱜᱼᱟ, ᱨᱚᱝᱜᱚ ᱠᱮᱜᱼᱟ ᱵᱚ᱾ ᱱᱩᱭ ᱛᱮᱦᱮᱧ ᱫᱚ ᱵᱚᱰᱤᱜᱟᱨᱰᱤᱧ ᱟᱹᱜᱩ ᱛᱚᱨᱟ ᱟᱠᱟᱫᱮᱭᱟ᱾ ᱟᱨ ᱱᱚᱜᱼᱚ ᱱᱚᱣᱟ ᱱᱟᱦᱟᱜ ᱨᱚᱦᱚᱲ ᱤᱫᱤᱜ ᱠᱟᱱᱟ, ᱟᱫᱚ ᱵᱚ ᱚᱞᱟ᱾ ᱴᱷᱤᱠ ᱜᱮᱭᱟ᱾ ᱟᱨ ᱱᱚᱜᱼᱚ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ, ᱟᱨ ᱚᱞ ᱦᱩᱭ ᱠᱮᱜᱼᱟ ᱵᱚ ᱱᱩᱭ ᱵᱚᱰᱤᱜᱟᱨᱰ ᱛᱟᱹᱞᱤᱧ ᱛᱟᱞᱟ᱾ ᱱᱩᱭ ᱵᱚᱰᱤᱜᱟᱨᱰ ᱠᱷᱟᱹᱡᱟᱹᱲᱤ ᱠᱟᱹᱴᱤᱡ ᱡᱚᱢ ᱧᱚᱜᱮᱜᱼᱟᱭ᱾ ᱟᱨ ᱴᱷᱤᱠ ᱜᱮᱭᱟ, ᱛᱚᱵᱮ ᱱᱤᱛᱚᱜ ᱫᱚᱵᱚ ᱨᱩᱣᱟᱹᱲᱟ᱾ ᱟᱨ ᱱᱚᱣᱟ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱥᱟᱱᱟᱢ ᱠᱚ ᱥᱟᱹᱜᱩᱱ ᱧᱤᱫᱟᱹ ᱥᱟᱶᱛᱮ ᱥᱟᱹᱜᱩᱱ ᱡᱚᱦᱟᱨ᱾